ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱞ ᱵᱚᱱᱚᱛ ᱨᱮᱱᱟᱜ ᱠᱚᱢᱚᱞᱟ ᱢᱟᱭᱛᱤ ᱚᱞ ᱤᱛᱩᱱ ᱟᱥᱲᱟ ᱰᱤᱜᱽᱨᱤᱯᱟᱦᱤ ᱨᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱥᱮᱪᱮᱫ ᱦᱚᱨᱟ ᱪᱟᱞᱟᱜ ᱠᱟᱱᱟ᱾ ᱵᱟᱲᱟᱭ ᱡᱚᱝ ᱠᱟᱛᱷᱟ ᱠᱟᱱᱟ, ᱵᱟᱝᱢᱟ ᱫᱟᱨᱟᱭ ᱠᱟᱱ ᱠᱤᱪᱷᱤ ᱫᱤᱱ ᱢᱩᱫᱽ ᱨᱮᱜᱮ ᱯᱟᱹᱴᱷᱩᱣᱟᱹ ᱠᱚᱣᱟᱜ ᱵᱤᱱᱤᱰ ᱢᱮᱱᱟᱜ ᱟᱠᱟᱫᱟ᱾ ᱚᱱᱟ ᱠᱷᱟᱹᱛᱤᱨ ᱜᱮ ᱯᱟᱹᱴᱷᱩᱣᱟᱹ ᱠᱚᱦᱚᱸ ᱢᱚᱱᱮ ᱡᱤᱣᱤ ᱩᱨᱤᱡ ᱠᱟᱛᱮ ᱠᱚ ᱚᱞᱚᱜ ᱯᱟᱲᱦᱟᱜ ᱠᱟᱱᱟ᱾ ᱵᱟᱲᱟᱭ ᱧᱟᱢ ᱟᱠᱟᱱᱟ, ᱵᱟᱝᱢᱟ ᱱᱮᱥ ᱦᱚᱸ 157 ᱜᱚᱴᱟᱝ ᱯᱟᱹᱴᱷᱩᱣᱟᱹ ᱠᱚ ᱵᱤᱱᱤᱰ ᱠᱚ ᱮᱢ ᱞᱟᱹᱜᱤᱫᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱱᱟᱯᱟᱭ᱾ ᱟᱹᱞᱤᱧ ᱱᱚᱣᱟ ᱚᱞᱪᱤᱠᱤ ᱯᱟᱲᱦᱟᱣ ᱠᱟᱛᱮ ᱟᱹᱰᱤᱜᱟᱱ ᱥᱤᱠᱷᱱᱟᱹᱛ ᱞᱤᱧ ᱧᱟᱢ ᱠᱮᱜᱼᱟ᱾ ᱟᱨ ᱢᱟᱱᱮ ᱟᱞᱮᱭᱟᱜ ᱱᱚᱣᱟ ᱚᱞᱪᱤᱠᱤ ᱨᱮ ᱱᱩᱱᱟᱹᱝ ᱜᱟᱱ ᱠᱟᱛᱷᱟ ᱛᱟᱦᱮᱸ ᱞᱮᱱᱟ ᱢᱮᱱᱛᱮ ᱟᱹᱞᱤᱧ ᱵᱟᱹᱞᱤᱧ ᱵᱟᱲᱟᱭ ᱞᱮᱫ ᱛᱟᱦᱮᱸᱫ᱾ ᱢᱟᱱᱮ ᱱᱤᱛᱚᱜ ᱟᱹᱞᱤᱧ ᱯᱟᱲᱦᱟᱣ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱱᱩᱠᱩ ᱞᱟᱹᱜᱤᱫ ᱞᱟᱹᱭ ᱥᱟᱱᱟᱭᱮᱫ ᱞᱤᱧᱟ ᱡᱮ ᱟᱵᱚ ᱱᱚᱣᱟ ᱟᱵᱚᱣᱟᱜ ᱚᱞᱪᱤᱠᱤ ᱫᱚ ᱟᱞᱚᱵᱚᱱ ᱵᱟᱹᱜᱤ ᱢᱟ᱾ ᱟᱨ ᱱᱚᱣᱟ ᱚᱞ ᱫᱚ ᱢᱟᱱᱮ ᱡᱟᱱᱟᱢ ᱡᱟᱱᱟᱢ ᱦᱟᱹᱵᱤᱡ ᱜᱮᱵᱚᱱ ᱫᱚᱦᱚ ᱠᱟᱜ ᱢᱟ ᱟᱨ ᱵᱚᱱ ᱯᱟᱲᱦᱟᱜ ᱢᱟ᱾ ᱱᱚᱣᱟ ᱥᱤᱠᱷᱱᱟᱹᱛ ᱫᱚ ᱡᱷᱚᱛᱚ ᱟᱵᱚ ᱟᱞᱮ ᱥᱟᱱᱛᱟᱲ ᱟᱞᱮ ᱨᱤᱱ ᱱᱮᱦᱚᱨ ᱟᱠᱚ ᱠᱟᱱᱟ ᱡᱮ ᱱᱚᱣᱟ ᱚᱞᱪᱤᱠᱤ ᱫᱚ ᱱᱤᱦᱟᱹᱛᱤ ᱵᱚᱱ ᱯᱟᱲᱦᱟᱜ ᱢᱟ ᱟᱨ ᱵᱚᱱ ᱟᱵᱚ ᱱᱚᱣᱟ ᱚᱞ ᱜᱮ ᱟᱵᱚᱣᱟᱜ ᱢᱟᱲᱟᱝ ᱫᱤᱥᱟᱹ ᱫᱚ᱾ ᱱᱚᱣᱟ ᱵᱚᱱ ᱞᱟᱦᱟ ᱞᱮᱱᱟᱝ ᱟᱵᱚᱣᱟᱜ ᱢᱟᱲᱟᱝ ᱟᱜᱟᱢ ᱫᱚ ᱪᱟᱞᱟᱜᱼᱟ᱾ ᱫᱚ ᱚᱞᱪᱤᱠᱤ ᱯᱟᱲᱦᱟᱣ ᱦᱩᱭᱩᱜ ᱠᱟᱱᱟ᱾ ᱛᱚ ᱚᱞ ᱢᱟᱱᱮ ᱡᱟᱡᱟᱞ ᱯᱟᱦᱴᱟ ᱵᱟᱝ ᱯᱟᱲᱦᱟᱣ ᱠᱟᱛᱮ ᱚᱞᱪᱤᱠᱤ ᱫᱚ ᱪᱮᱫᱟᱜ ᱯᱟᱲᱦᱟᱣ? ᱚᱞᱪᱤᱠᱤ ᱫᱚ ᱡᱮᱦᱮᱛᱩ ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲ ᱡᱟᱹᱛᱤ ᱨᱮᱱᱟᱝ ᱟᱵᱚᱣᱟᱜ ᱡᱟᱱᱟᱢ ᱟᱲᱟᱝ ᱨᱮᱱᱟᱝ ᱚᱞᱪᱤᱠᱤ ᱚᱞ ᱠᱟᱱᱟ ᱱᱤᱡ᱾ ᱚᱱᱟ ᱠᱷᱟᱹᱛᱤᱨ ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱡᱟᱱᱟᱢ ᱨᱚᱲ ᱨᱮᱱᱟᱝ ᱚᱞ ᱫᱚ ᱱᱤᱦᱟᱹᱛᱤ ᱜᱮ ᱪᱮᱫ ᱫᱚᱨᱠᱟᱨ᱾ ᱚᱠᱚᱭ ᱩᱰᱩᱠ ᱞᱮᱫ ᱚᱞᱮᱢ ᱵᱟᱲᱟᱭᱟ? ᱦᱚᱸ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ 525 ᱥᱟᱞᱮ ᱨᱮ ᱜᱩᱨᱩ ᱜᱚᱢᱠᱮ ᱛᱟᱹᱠᱤᱱ ᱠᱤᱱ ᱚᱰᱚᱠ ᱞᱮᱫᱼᱟ ᱱᱤᱡ ᱟᱵᱚ ᱚᱞᱪᱤᱠᱤ ᱚᱞ ᱫᱚ᱾ ᱟᱥᱟᱢ ᱯᱚᱱᱚᱛ ᱪᱤᱨᱟᱝ ᱦᱚᱱᱚᱛ ᱱᱤᱢᱟᱜᱟᱸᱣ ᱨᱮᱱᱟᱜ ᱮᱞ.ᱯᱤ. ᱥᱠᱩᱞ ᱨᱮᱱ ᱥᱚᱲᱮ ᱤᱥᱤᱱ ᱫᱤᱫᱤ ᱠᱚ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱪᱮᱫᱟᱜ ᱵᱟᱝᱢᱟ ᱚᱠᱛᱚ ᱡᱟᱹᱱᱤᱡ ᱪᱟᱸᱫᱚᱠᱤᱭᱟᱹ ᱠᱟᱹᱣᱰᱤ ᱵᱟᱝ ᱠᱚ ᱧᱟᱢ ᱮᱫᱟ᱾ ᱟᱨ ᱚᱱᱟ ᱠᱷᱟᱹᱛᱤᱨ ᱜᱮ ᱩᱱᱠᱩᱣᱟᱜ ᱫᱟᱹᱵᱤ ᱥᱚᱨᱠᱟᱨ ᱯᱟᱦᱴᱟ ᱥᱮᱫ ᱠᱷᱚᱱ ᱚᱠᱛᱚ ᱨᱮ ᱱᱚᱣᱟ ᱨᱮᱱᱟᱜ ᱠᱟᱹᱣᱰᱤ ᱡᱟᱛᱮ ᱠᱚ ᱮᱢ ᱢᱟ᱾ ᱟᱨ ᱡᱟᱦᱟᱸ ᱛᱮᱫᱚ ᱦᱩᱰᱤᱧ ᱜᱤᱫᱽᱨᱟᱹ ᱠᱚ ᱫᱟᱠᱟ ᱮᱢ ᱨᱮ ᱮᱴᱠᱮᱴᱚᱬᱮ ᱟᱞᱚ ᱦᱩᱭᱩᱜ ᱛᱟᱠᱚ ᱢᱟ᱾ ᱛᱤᱱᱟᱹᱜ ᱫᱤᱱ ᱠᱷᱚᱡ? 2009 ᱠᱷᱚᱱ᱾ ᱟᱨ ᱮᱢᱚᱱ ᱛᱮ ᱥᱮ ᱪᱮᱫ ᱞᱮᱠᱟ? ᱮᱢᱚᱱ ᱛᱮᱫᱚ ᱵᱟᱝ, 1000 ᱴᱟᱠᱟ ᱠᱟᱛᱮᱫ ᱞᱤᱧ ᱧᱟᱢ ᱮᱫᱟ ᱪᱟᱸᱫᱳ ᱨᱮ᱾ ᱚᱱᱟ ᱦᱚᱸ ᱚᱠᱟ ᱪᱟᱸᱫᱳ ᱪᱚᱝ ᱠᱚ ᱮᱢᱟᱞᱤᱧ ᱠᱟᱱᱟ ᱟᱨ ᱚᱠᱟ ᱪᱟᱸᱫᱳ ᱪᱚᱝ ᱵᱟᱹᱞᱤᱧ ᱧᱟᱢ ᱮᱫᱟ᱾ ᱱᱚᱜᱼᱚᱭ ᱱᱤᱛ ᱦᱟᱹᱵᱤᱡ ᱛᱮ ᱯᱮ ᱪᱟᱸᱫᱳ ᱨᱮᱱᱟᱜ ᱯᱚᱭᱥᱟ ᱫᱚ ᱟᱹᱣᱨᱤ ᱞᱮ ᱧᱟᱢᱟ᱾ ᱟᱨ ᱚᱱᱟ ᱞᱟᱦᱟ 1500 ᱠᱟᱛᱮ ᱠᱚ ᱮᱢᱟᱣᱟᱞᱮ ᱠᱟᱱ ᱛᱟᱦᱮᱱᱟ, ᱟᱨᱦᱚᱸ ᱚᱱᱟ 1500 ᱠᱟᱛᱮ ᱨᱮᱦᱚᱸ ᱟᱨᱦᱚᱸ 500 ᱴᱟᱠᱟ ᱠᱟᱛᱮ ᱠᱚ ᱠᱟᱴᱟᱣ ᱠᱮᱫ ᱛᱟᱞᱮᱭᱟ᱾ ᱥᱮᱛᱟᱜ 9 ᱵᱟᱡᱟ ᱠᱷᱚᱱ᱾ ᱥᱮᱛᱟᱜ 9 ᱵᱟᱡᱟ ᱞᱮ ᱦᱤᱡᱩᱜᱼᱟ, ᱜᱤᱫᱽᱨᱟᱹ ᱟᱹᱣᱨᱤ ᱠᱚ ᱪᱷᱩᱴᱤᱜ ᱦᱟᱹᱵᱤᱡ ᱞᱮ ᱛᱟᱦᱮᱱᱟ᱾ ᱟᱨ ᱠᱚᱥᱴᱚ, ᱦᱟᱨᱚᱱ ᱠᱚᱥᱴᱚ ᱛᱮ ᱞᱮ ᱠᱟᱹᱢᱤᱭᱮᱫᱟ᱾ ᱱᱚᱜᱼᱚᱭ ᱥᱚᱨᱠᱟᱨ ᱮᱱᱦᱚᱸ ᱵᱟᱭ ᱵᱩᱡᱷᱟᱹᱣ ᱮᱫᱟ᱾ ᱟᱞᱮ ᱫᱤᱱ ᱨᱮ 30 ᱴᱟᱠᱟ, 33 ᱯᱚᱭᱥᱟ ᱠᱟᱛᱮ ᱦᱩᱭᱩᱜ ᱠᱟᱱ ᱛᱟᱞᱮᱭᱟ᱾ ᱟᱨ ᱡᱟᱦᱟᱸ ᱨᱮ ᱠᱟᱹᱢᱤ ᱡᱩᱫᱤ ᱞᱮ ᱪᱟᱞᱟᱜᱼᱟ, ᱟᱞᱮ ᱢᱟ 200 ᱴᱟᱠᱟ ᱥᱮ 250 ᱴᱟᱠᱟ ᱞᱮ ᱧᱟᱢᱟ᱾ ᱢᱮᱱᱠᱷᱟᱡ ᱴᱚᱞᱟ ᱨᱮᱱᱟᱜ ᱥᱠᱩᱞ ᱠᱟᱱᱟ, ᱜᱤᱫᱽᱨᱟᱹ ᱠᱚ ᱞᱟᱹᱜᱤᱫ ᱛᱮ ᱛᱮᱭᱟᱨ ᱵᱮᱱᱟᱣ ᱦᱩᱭᱩᱜ ᱠᱟᱱᱟ᱾ ᱵᱟᱝ ᱛᱮᱭᱟᱨ ᱵᱮᱱᱟᱣ ᱞᱮᱠᱷᱟᱡ ᱜᱤᱫᱽᱨᱟᱹ ᱪᱮᱫ ᱠᱚ ᱡᱚᱢᱟ? ᱟᱨ ᱥᱚᱨᱠᱟᱨ ᱟᱲᱟᱜ ᱞᱮᱠᱟ ᱛᱮᱢᱟ ᱨᱮᱡᱤᱥᱴᱟᱨ ᱠᱟᱜ ᱞᱮᱭᱟᱭ ᱡᱮ ᱱᱩᱠᱩ ᱠᱚᱜᱮ ᱫᱟᱠᱟ ᱦᱩᱭᱩᱜᱼᱟ, ᱚᱱᱟᱛᱮ ᱧᱩᱛᱩᱢ ᱠᱚ ᱨᱮᱡᱤᱥᱴᱟᱨ ᱦᱮᱡ ᱠᱟᱱᱛᱮ ᱮᱴᱟᱜ ᱦᱚᱲ ᱠᱚ ᱵᱟᱠᱚ ᱥᱟᱵ ᱫᱟᱲᱮᱭᱟᱠᱚ ᱠᱟᱱᱟ᱾ ᱚᱱᱟ ᱠᱷᱟᱹᱛᱤᱨ ᱛᱮ ᱟᱹᱞᱤᱧ ᱜᱮ ᱫᱟᱠᱟ ᱦᱩᱭᱩᱜ ᱠᱟᱱ ᱛᱟᱹᱞᱤᱧᱟ᱾ ᱟᱨ ᱯᱚᱭᱥᱟ ᱡᱮ ᱵᱟᱭ ᱵᱟᱲᱦᱟᱣ ᱮᱫᱟ ᱤᱱᱟᱹᱜ 30 ᱴᱟᱠᱟ ᱠᱟᱛᱮ ᱫᱚ, ᱮᱴᱟᱜ ᱨᱮ ᱠᱟᱹᱢᱤᱢ ᱪᱟᱞᱟᱣ ᱞᱮᱱᱠᱷᱟᱱ ᱢᱟ 200 ᱠᱷᱚᱱ ᱥᱟᱵ ᱠᱟᱢ 250 ᱦᱟᱹᱵᱤᱡ ᱦᱟᱹᱡᱨᱤ ᱧᱟᱢᱚᱜᱼᱟ᱾ ᱟᱨ ᱱᱚᱣᱟ 30 ᱴᱟᱠᱟ 33 ᱯᱚᱭᱥᱟ ᱛᱮᱢᱟ ᱱᱚᱣᱟ ᱥᱚᱝᱥᱟᱨ ᱢᱟ ᱵᱟᱝ ᱪᱟᱞᱟᱜᱼᱟ᱾ ᱮᱱᱦᱚᱸ ᱵᱟᱝ ᱪᱟᱞᱟᱜ ᱨᱮᱦᱚᱸ ᱵᱟᱫᱽᱫᱷᱚ ᱠᱟᱛᱮ ᱠᱟᱹᱢᱤ ᱦᱩᱭᱩᱜ ᱠᱟᱱᱟ᱾ ᱟᱫᱚ ᱥᱚᱨᱠᱟᱨ ᱡᱮᱢᱚᱱᱮ ᱵᱩᱡᱷᱟᱹᱣ ᱢᱟ᱾ ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱦᱟᱵᱤᱵᱽᱯᱩᱨ ᱵᱞᱚᱠ ᱞᱚᱱᱥᱟ ᱟᱹᱛᱩ ᱨᱮᱱᱟᱜ ᱪᱟᱞᱟᱜ ᱦᱤᱡᱩᱜ ᱰᱟᱦᱟᱨ ᱟᱹᱰᱤ ᱜᱮ ᱵᱟᱹᱲᱤᱡ ᱜᱮᱭᱟ, ᱡᱟᱦᱟᱸ ᱠᱷᱟᱹᱛᱤᱨ ᱟᱥᱟᱲ ᱥᱟᱱ ᱵᱚᱸᱜᱟ ᱚᱱᱟ ᱴᱚᱴᱷᱟ ᱨᱮᱱ ᱦᱚᱲ ᱠᱚ ᱦᱚᱥᱯᱤᱴᱟᱞ ᱛᱮ ᱨᱳᱜᱤ ᱤᱫᱤ ᱟᱹᱜᱩ ᱟᱹᱰᱤ ᱠᱚ ᱮᱴᱠᱮᱴᱚᱬᱮᱜ ᱠᱟᱱᱟ᱾ ᱟᱨ ᱚᱱᱟ ᱠᱷᱟᱹᱛᱤᱨ ᱜᱮ ᱟᱹᱛᱩ ᱦᱚᱲᱟᱜ ᱞᱟᱹᱭ ᱡᱮ ᱥᱚᱨᱠᱟᱨ ᱯᱟᱦᱴᱟ ᱥᱮᱫ ᱠᱷᱚᱱ ᱰᱟᱦᱟᱨ ᱡᱩᱛᱨᱟᱹᱣ ᱨᱮᱱᱟᱜ ᱵᱚᱱᱫᱮᱡ ᱞᱚᱜᱚᱱ ᱠᱷᱚᱱ ᱞᱚᱜᱚᱱ ᱦᱟᱛᱟᱣ ᱦᱩᱭᱩᱜ ᱢᱟ᱾ আগে অনেক কিছু করা হয়েছে, তার মধ্যেও আমাদের রাস্তা ঠিক হয়নি। এখন আর শুধু আশা দেওয়া হচ্ছে, কিন্তু কাজ হচ্ছে না। মেম্বার কাছে আপনারা অবজেকশন দিয়েছেন? কবার দিয়েছেন? অনেকবারই দেওয়া হচ্ছে, বললে কম হবে। মানে কি আশ্বাস দিয়েছে আপনাদেরকে? হবে। হবে? হ্যাঁ। কত সালে হয়েছিল জমা? কত সালে হয়েছিল? 19। 2019 সালে না? হ্যাঁ, 2019-এ, তার আগে হচ্ছে 14-তে। আচ্ছা। মাঝখানেও হয়েছিল। আচ্ছা। 16-র দিকে হয়েছিল। বলছি, এখানকার যারা স্টুডেন্ট আছে, ছেলে বা মেয়েরা, ওরা কিভাবে যায়, যাতায়াত করে স্কুলে বা? ওরা কঠিন কষ্টে যায়। ᱟᱢ ᱫᱚ ᱱᱚᱣᱟ ᱠᱟᱱᱛᱤᱯᱩᱨ ᱚᱧᱪᱚᱞ ᱨᱮᱱ ᱯᱨᱚᱫᱷᱟᱱ ᱠᱟᱱᱟᱢ? ᱦᱮᱸ, ᱤᱧ ᱫᱚ ᱠᱟᱱᱛᱤᱯᱩᱨ ᱚᱧᱪᱚᱞ ᱨᱮᱱ ᱯᱨᱚᱫᱷᱟᱱ ᱜᱳᱵᱤᱱᱫᱞᱟᱞ ᱦᱟᱸᱥᱫᱟ᱾ ᱟᱪᱪᱷᱟ᱾ ᱟᱪᱪᱷᱟ ᱜᱚᱢᱠᱮ, ᱟᱵᱮᱱᱟᱜ ᱢᱟᱱᱮ ᱡᱤᱯᱤ ᱨᱮ, ᱦᱮᱸ᱾ ᱟᱨ ᱞᱚᱱᱥᱟ ᱵᱩᱛᱷ ᱫᱚ ᱟᱵᱮᱱᱟᱜ ᱯᱟᱲᱟᱜ ᱠᱟᱱᱟ? ᱦᱮᱸ, ᱟᱞᱮᱭᱟᱜ ᱜᱮ ᱚᱱᱟ ᱫᱚ᱾ ᱟᱪᱪᱷᱟ, ᱚᱸᱰᱮᱱ ᱠᱚ ᱦᱚᱲ ᱛᱚ ᱠᱤᱪᱷᱩ ᱫᱤᱱ ᱞᱟᱦᱟᱨᱮ, ᱦᱮᱸ, ᱱᱚᱝᱠᱟ ᱟᱵᱮᱱ ᱟᱥ ᱵᱮᱱ ᱮᱢᱟᱫ ᱠᱚ ᱛᱟᱦᱮᱱᱟ ᱡᱮ ᱚᱱᱠᱟ 18-19 ᱥᱟᱞ ᱵᱷᱤᱛᱤᱨ ᱨᱮ ᱡᱮ ᱚᱱᱟ ᱦᱚᱨ ᱟᱵᱮᱱ ᱦᱩᱭ ᱠᱟᱛᱮ ᱱᱚᱝᱠᱟ ᱵᱮᱱ ᱢᱮᱱ ᱞᱮᱫᱟ ᱡᱮ ᱟᱹᱞᱤᱧ ᱰᱟᱦᱟᱨ ᱞᱤᱧ ᱰᱟᱦᱟᱨ ᱟᱯᱮᱭᱟ᱾ ᱦᱮᱸ᱾ ᱛᱚ ᱚᱱᱟ ᱴᱚᱞᱟ ᱨᱮᱱ ᱦᱚᱲ ᱟᱹᱰᱤ ᱟᱱᱟᱴ ᱨᱮ ᱢᱮᱱᱟᱜ ᱠᱚᱣᱟ᱾ ᱢᱮᱱᱫᱚ ᱵᱟᱹᱨᱥᱟᱹ ᱥᱚᱢᱚᱭ ᱡᱟᱦᱟᱸ ᱫᱟᱜ ᱛᱟᱦᱮᱱᱟ ᱥᱮ, ᱦᱮᱸ, ᱚᱱᱟ ᱢᱟᱱᱮ ᱜᱩᱱᱴᱷᱤ ᱛᱮ ᱜᱟᱱ ᱡᱟᱣᱨᱟᱜᱼᱟ᱾ ᱦᱚᱥᱯᱤᱴᱟᱞ ᱠᱚ ᱨᱩᱜᱤ ᱴᱷᱤᱠ ᱴᱷᱟᱠ ᱵᱟᱠᱚ ᱤᱫᱤ ᱫᱟᱲᱮᱭᱟᱠᱚᱣᱟ᱾ ᱛᱟᱨᱯᱚᱨ ᱢᱤᱫᱴᱮᱱ ᱢᱚᱴᱚᱨ ᱥᱟᱭᱠᱮᱞ ᱵᱟᱝ ᱪᱟᱞᱟᱜ ᱦᱤᱡᱩᱜᱼᱟ, ᱛᱟᱨᱯᱚᱨ ᱛᱮ ᱜᱚᱨᱛᱚᱜᱼᱟ᱾ ᱛᱚ ᱟᱵᱮᱱ ᱩᱱᱠᱩ ᱵᱟᱠᱷᱨᱟ ᱪᱮᱫᱟᱜ ᱵᱟᱵᱮᱱ ᱠᱟᱹᱢᱤ ᱠᱟᱱᱟ? ᱚᱱᱟ ᱫᱚ NREGS ᱠᱷᱚᱱ ᱵᱟᱨ ᱫᱚᱢ ᱥᱟᱵ ᱦᱩᱭ ᱞᱮᱱᱟ ᱠᱟᱹᱢᱤ᱾ ᱦᱮᱸ, NREGS ᱠᱷᱚᱱ ᱵᱟᱨ ᱫᱚᱢ ᱠᱟᱹᱢᱤ ᱥᱟᱵ ᱦᱩᱭ ᱠᱟᱱᱟ, ᱛᱚᱵᱮ NREGS ᱠᱷᱚᱱ ᱚᱱᱟ ᱫᱚ ᱮᱯᱨᱩᱵᱷᱟᱞ ᱵᱟᱝ ᱧᱟᱢ ᱠᱟᱱᱟ᱾ ᱟᱨ 2 ᱵᱚᱪᱷᱚᱨ ᱠᱷᱚᱱ NREGS ᱠᱟᱹᱢᱤ ᱫᱚ ᱵᱚᱱᱫᱚ ᱜᱮᱭᱟ, ᱰᱟᱦᱟᱨ ᱠᱚᱣᱟᱜ᱾ ᱦᱮᱸ, ᱛᱚ ᱱᱮᱥ ᱥᱟᱵ ᱦᱩᱭ ᱠᱟᱱᱟ, ᱮᱯᱨᱩᱵᱷᱟᱞ ᱧᱟᱢ ᱞᱮᱠᱷᱟᱱ ᱜᱮ ᱚᱱᱟ ᱫᱚ ᱠᱟᱹᱢᱤ ᱪᱟᱞᱟᱜᱼᱟ᱾ ᱦᱮᱸ᱾ ᱛᱚ ᱟᱵᱮᱱ ᱪᱮᱫ ᱞᱮᱠᱟ ᱟᱥ ᱵᱮᱱ ᱮᱢᱚᱜ ᱠᱟᱱᱟ ᱱᱚᱣᱟ ᱰᱟᱦᱟᱨ ᱵᱟᱵᱚᱫ ᱛᱮ? ᱡᱮ ᱛᱤᱱᱟᱹᱜ ᱫᱤᱱ ᱵᱷᱤᱛᱤᱨ ᱨᱮ ᱱᱚᱝᱠᱟ ᱟᱵᱮᱱᱟᱜ ᱟᱥ ᱡᱮ ᱱᱚᱝᱠᱟ ᱦᱩᱭ ᱫᱟᱲᱮᱭᱟᱜᱼᱟ? ᱰᱤᱥᱴᱨᱤᱠᱴ ᱠᱷᱚᱱ ᱮᱯᱨᱩᱵᱷᱟᱞ ᱧᱟᱢ ᱞᱮᱠᱷᱟᱱ ᱜᱮ ᱡᱚᱛᱚ ᱠᱟᱹᱢᱤ ᱠᱚᱢᱯᱞᱤᱴ᱾